ᱥᱟᱱᱟᱢ ᱠᱚ ᱡᱚᱦᱟᱨ ᱜᱮ᱾ ᱛᱮᱦᱮᱧ ᱫᱚ ᱦᱩᱭᱩᱜ ᱠᱟᱱᱟ ᱱᱟᱦᱟᱜ ᱵᱮᱝᱠ ᱨᱮᱱᱟᱜ 3 ᱢᱟᱦᱟ ᱵᱩᱱᱤᱭᱟᱹᱫ ᱢᱟᱦᱟ ᱟᱵᱚ ᱥᱟᱱᱛᱟᱲ ᱠᱚᱠᱚ ᱢᱟᱱᱟᱣᱮᱫᱼᱟ᱾ ᱟᱵᱚ ᱥᱟᱱᱛᱟᱲ ᱠᱟᱹᱢᱤᱭᱟᱹ ᱠᱚᱣᱟᱜ ᱛᱮᱦᱮᱧ ᱢᱤᱫᱴᱟᱝ ᱵᱮᱝᱠ ᱜᱟᱶᱛᱟ ᱠᱩᱢᱩᱴ ᱠᱚᱣᱟᱜ ᱟᱹᱰᱤ ᱢᱟᱨᱟᱝ ᱯᱟᱨᱟᱵᱽ ᱠᱟᱱᱟ᱾ ᱟᱨ ᱛᱮᱦᱮᱧ ᱱᱚᱣᱟ ᱨᱮᱰ ᱠᱨᱚᱥ ᱵᱷᱚᱵᱚᱱ ᱨᱮ ᱢᱟᱱᱟᱣ ᱦᱩᱭᱩᱜ ᱠᱟᱱᱟ᱾ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ, ᱱᱤᱛᱚᱜ ᱱᱚᱣᱟ ᱢᱚᱱᱛᱨᱤ ᱢᱟᱱᱚᱛᱟᱱ ᱥᱩᱫᱟᱢ ᱢᱟᱨᱰᱤ ᱜᱚᱢᱠᱮ ᱛᱟᱹᱠᱤᱱ ᱠᱤᱱ ᱥᱮᱴᱮᱨ ᱟᱠᱟᱱᱟ᱾ ᱩᱱᱠᱤᱱ ᱠᱚ ᱥᱟᱹᱜᱩᱱ ᱫᱟᱨᱟᱢ ᱤᱫᱤ ᱠᱮᱫ ᱠᱤᱱᱟ᱾ ᱟᱨ ᱱᱤᱭᱟᱹ ᱛᱟᱭᱚᱢ ᱟᱠᱚᱣᱟᱜ ᱠᱟᱹᱢᱤ ᱦᱚᱨᱟ ᱟᱛᱨᱮ ᱦᱩᱭᱩᱜᱼᱟ ᱱᱟᱦᱟᱜ᱾ ᱛᱚᱵᱮ ᱪᱚᱞᱚ ᱵᱚᱱ ᱵᱷᱤᱛᱟᱹᱨ ᱥᱮᱫ ᱨᱮ ᱧᱮᱞ ᱠᱚᱣᱟ ᱵᱚᱱ ᱚᱠᱟ ᱞᱮᱠᱟ ᱠᱚ ᱱᱚᱣᱟ ᱵᱮᱝᱠ ᱵᱩᱱᱤᱭᱟᱹᱫ ᱢᱟᱦᱟ ᱚᱠᱟ ᱞᱮᱠᱟ ᱠᱚ ᱢᱟᱱᱟᱣᱮᱫᱼᱟ᱾ ᱩᱭᱦᱟᱹᱨ ᱛᱟᱦᱮᱸᱭᱟ᱾ ᱟᱫᱚ ᱵᱟᱹᱭ ᱵᱟᱹᱭ ᱛᱮ ᱟᱯᱮ ᱠᱚᱣᱟᱜ ᱠᱟᱛᱷᱟ ᱠᱚ ᱟᱸᱡᱚᱢ ᱤᱫᱤ ᱠᱮᱫ ᱠᱷᱟᱱ ᱵᱚᱫᱷᱚᱭ ᱤᱧ ᱦᱚᱸᱧ ᱯᱷᱤᱴ ᱤᱫᱤᱭᱮᱱᱟ ᱵᱟᱹᱭ ᱵᱟᱹᱭ ᱛᱮ᱾ ᱚᱱᱟ ᱨᱟᱱ ᱦᱚᱸᱧ ᱡᱚᱢ ᱟᱠᱟᱫ ᱠᱷᱟᱱ ᱛᱤᱱᱟᱹᱜ ᱥᱚᱢᱚᱭ ᱪᱟᱞᱟᱣ ᱤᱫᱤᱜ ᱠᱟᱱᱟ, ᱚᱱᱟ ᱦᱤᱥᱟᱹᱵ ᱛᱮᱦᱚᱸ ᱠᱟᱹᱢᱤ ᱤᱫᱤᱭᱮᱫᱼᱟ᱾ ᱱᱚᱰᱮ ᱟᱯᱮ ᱟᱹᱰᱤ ᱜᱟᱱ ᱤᱧ ᱨᱮᱱ ᱢᱟᱨᱮ ᱦᱚᱲ ᱢᱮᱱᱟᱜ ᱯᱮᱭᱟ, ᱤᱧ ᱨᱮᱱ ᱡᱚᱴᱟᱣ ᱠᱚ ᱢᱮᱱᱟᱜ ᱠᱚᱣᱟ, ᱩᱱᱠᱩ ᱠᱚ ᱧᱟᱢ ᱠᱮᱫ ᱠᱚᱣᱟ, ᱟᱹᱰᱤ ᱨᱟᱹᱥᱠᱟᱹᱧ ᱵᱩᱡᱷᱟᱹᱣ ᱠᱮᱫᱼᱟ᱾ ᱫᱩᱞᱟᱞ ᱵᱟᱹᱵᱩ ᱢᱮᱱᱟᱭᱟ, ᱨᱟᱢᱮᱥᱣᱚᱨ ᱵᱟᱹᱵᱩ ᱢᱮᱱᱟᱭᱟ, ᱵᱚᱠᱚᱧ ᱠᱩᱥᱚ ᱢᱮᱱᱟᱭᱟ, ᱵᱚᱠᱚᱧ ᱱᱟᱜᱮᱥᱣᱚᱨ ᱢᱮᱱᱟᱭᱟ, ᱟᱱᱫᱷᱨᱟ ᱨᱮ ᱛᱟᱦᱮᱸᱭᱟ, ᱱᱚᱛᱮ ᱳᱰᱤᱥᱟ ᱦᱮᱡ ᱟᱠᱟᱱᱟ᱾ ᱧᱮᱞ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ, ᱟᱹᱰᱤ ᱵᱮᱥ᱾ ᱵᱚᱫᱷᱚᱭ 2 ᱥᱮᱨᱢᱟ ᱞᱟᱦᱟᱨᱮ ᱢᱚᱫᱚᱱ ᱵᱟᱹᱵᱩ ᱛᱟᱹᱠᱤᱱ ᱞᱟᱹᱭ ᱠᱮᱜᱼᱟ, ᱚᱞ ᱪᱤᱠᱤ ᱨᱮᱱᱟᱜ ᱡᱟᱦᱟᱸ ᱠᱟᱹᱢᱤ ᱦᱚᱨᱟ ᱯᱮ ᱮᱦᱚᱵ ᱟᱠᱟᱫ ᱫᱚ, ᱵᱷᱟᱨᱪᱩᱣᱟᱞ ᱢᱳᱰ ᱨᱮ ᱚᱱᱟ ᱨᱮᱱᱟᱜ ᱠᱟᱹᱢᱤ ᱦᱚᱨᱟ ᱛᱟᱦᱮᱸᱭᱟ, ᱚᱱᱟ ᱨᱮᱦᱚᱸ ᱤᱧ ᱟᱪᱠᱟ ᱜᱮ ᱟᱯᱮ ᱥᱟᱞᱟᱜ ᱤᱧ ᱡᱩᱲᱟᱹᱣ ᱮᱱᱟ, ᱥᱮᱞᱮᱫ ᱮᱱᱟ᱾ ᱟᱹᱰᱤ ᱜᱟᱱ ᱠᱟᱛᱷᱟ ᱠᱚᱧ ᱟᱸᱡᱚᱢ ᱠᱮᱜᱼᱟ ᱱᱚᱰᱮ, ᱟᱹᱰᱤ ᱵᱮᱥ ᱵᱮᱥ ᱠᱟᱹᱢᱤ ᱦᱚᱨᱟ ᱟᱯᱮ ᱯᱮ ᱫᱚᱦᱚ ᱟᱠᱟᱫᱟ᱾ ᱢᱟᱲᱟᱝ ᱛᱮᱢᱟ ᱞᱟᱹᱭ ᱱᱟᱯᱟᱭᱚᱜᱼᱟ, ᱟᱵᱚ ᱢᱚᱴᱟᱢᱩᱴᱤ ᱵᱷᱟᱵᱽ ᱨᱮ ᱟᱹᱫᱤᱵᱟᱹᱥᱤ ᱟᱨ ᱥᱟᱱᱛᱟᱲ ᱠᱚ ᱟᱹᱰᱤ ᱜᱟᱱ ᱡᱟᱭᱜᱟ ᱨᱮ ᱯᱟᱹᱪᱷᱞᱟᱹ ᱨᱮ ᱢᱮᱱᱟᱜ ᱵᱚᱱᱟ᱾ ᱚᱱᱟ ᱨᱮᱱᱟᱜ ᱟᱹᱰᱤ ᱜᱟᱱ ᱦᱚᱸ ᱠᱟᱨᱚᱱ ᱢᱮᱱᱟᱜᱼᱟ᱾ ᱱᱤᱛ ᱜᱮ ᱜᱚᱢᱠᱮ ᱥᱟᱶ ᱞᱤᱧ ᱜᱟᱞᱢᱟᱨᱟᱜ ᱠᱟᱱ ᱛᱟᱦᱮᱸ ᱠᱟᱱᱟ᱾ ᱯᱨᱚᱛᱷᱚᱢ ᱫᱚ ᱟᱫᱚ ᱡᱟᱦᱟᱸ ᱟᱠᱟᱱ ᱜᱮ, ᱢᱤᱫᱴᱤᱡ ᱥᱚᱢᱚᱭ ᱥᱮᱴᱮᱨ ᱟᱠᱟᱱᱟ, ᱟᱵᱚᱨᱮᱱ ᱡᱟᱦᱟᱸ ᱛᱤᱱᱟᱹᱜ ᱜᱮ ᱵᱤᱵᱷᱤᱱᱱᱚ ᱛᱷᱚᱠ ᱨᱮᱯᱮ ᱠᱟᱹᱢᱤ ᱠᱟᱱ ᱫᱚ, ᱩᱱᱠᱩ ᱫᱚ ᱵᱮᱝᱠᱟᱨ ᱦᱩᱭᱩᱜ, ᱤᱧᱡᱤᱱᱤᱭᱟᱨ ᱠᱚ ᱦᱩᱭᱩᱜ, ᱰᱟᱠᱛᱟᱨ ᱠᱚ ᱦᱩᱭᱩᱜ, ᱨᱟᱭᱴᱟᱨ ᱠᱚ ᱦᱩᱭᱩᱜ, ᱫᱩᱯᱲᱩᱵ ᱦᱩᱭᱩᱜ ᱠᱟᱱᱟ, ᱢᱤᱫᱴᱮᱱ ᱩᱭ ᱯᱷᱤᱞᱤᱝ ᱠᱨᱤᱭᱮᱴᱚᱜ ᱠᱟᱱᱟ᱾ ᱟᱵᱚ ᱫᱚᱵᱚ ᱦᱚᱲ ᱠᱟᱱᱟ᱾ ᱱᱚᱰᱮ ᱤᱧ ᱡᱚᱠᱷᱚᱱ ᱢᱟᱲᱟᱝ ᱫᱷᱟᱯ ᱨᱮ ᱤᱧ ᱛᱟᱦᱮᱸᱭᱟ ᱨᱮᱵᱷᱮᱱᱤᱭᱩ ᱢᱤᱱᱤᱥᱴᱟᱨ, ᱩᱱ ᱡᱚᱦᱚᱜ ᱟᱵᱚᱨᱮᱱ ᱥᱟᱱᱛᱟᱲ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱢᱮᱛᱟᱜ ᱠᱚᱣᱟ, OAS officer ᱵᱮᱱᱟᱣ ᱠᱚ, ᱤᱧᱟᱹᱜ ᱟᱱᱰᱟᱨ ᱠᱚ ᱛᱟᱦᱮᱱ ᱠᱟᱱ ᱛᱟᱦᱮᱸᱫ᱾ ᱢᱮᱛᱟᱜ ᱠᱟᱱᱟᱭ, ᱟᱯᱮ ᱵᱮᱱᱟᱣ ᱯᱮ OAS association, Santal OAS association. ᱟᱯᱮ ᱮᱰᱢᱤᱱᱤᱥᱴᱨᱮᱴᱤᱵᱷ ᱡᱚᱵ ᱨᱮᱯᱮ ᱛᱟᱦᱮᱱ ᱠᱟᱱᱟ, ᱟᱯᱮ ᱢᱤᱫᱴᱮᱱ ᱯᱷᱤᱞᱤᱝ ᱦᱩᱭᱩᱜ ᱞᱟᱹᱠᱛᱤ ᱠᱟᱱᱟ, ᱟᱵᱚ ᱫᱚᱵᱚᱱ ᱦᱚᱲ ᱠᱟᱱᱟ, ᱟᱨ ᱟᱵᱚᱣᱟᱜ ᱦᱚᱸ ᱫᱟᱭᱤᱛᱛᱚ ᱢᱮᱱᱟᱜᱼᱟ ᱥᱳᱥᱟᱭᱴᱤ ᱛᱮ ᱠᱤᱪᱷᱩ ᱵᱚᱱ ᱮᱢᱟ᱾ Pay back to the society, ᱡᱟᱦᱟᱸ ᱟᱯᱮᱭᱟᱜ ᱢᱮᱱ ᱛᱷᱤᱢ ᱠᱟᱱᱟ᱾ ᱟᱨ ᱱᱚᱣᱟ ᱠᱷᱟᱹᱛᱤᱨ ᱜᱮ ᱯᱨᱟᱭ ᱟᱹᱰᱤᱜᱟᱱ ᱥᱚᱝᱜᱚᱴᱷᱚᱱ ᱵᱮᱱᱟᱣ ᱟᱠᱟᱱᱟ᱾ ᱟᱫᱚ ᱩᱱᱠᱩ ᱟᱵᱚᱨᱮᱱ OAS officer ᱠᱚ, ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱢᱮᱛᱟᱜ ᱠᱟᱱ ᱛᱟᱦᱮᱸ ᱠᱟᱱᱟ, ᱟᱯᱮ ᱢᱤᱫᱴᱤᱡ ᱠᱟᱡᱽ ᱯᱮ, ᱟᱯᱮ ᱟᱯᱮ ᱦᱚᱸᱯᱮ ᱪᱤᱱᱦᱟᱹᱯᱚᱜᱼᱟ, ᱟᱨ ᱡᱟᱦᱟᱱᱟᱜ ᱮᱴᱠᱮᱴᱚᱬᱮ ᱪᱮᱫ ᱠᱚ ᱛᱟᱦᱮᱱᱟ, ᱚᱱᱟ ᱦᱚᱸ ᱜᱟᱞᱢᱟᱨᱟᱣ ᱵᱷᱤᱛᱤᱨ ᱨᱮ ᱟᱯᱮᱭᱟᱜ ᱦᱩᱭᱩᱜᱼᱟ᱾ ᱟᱫᱚ ᱡᱟᱠ ᱜᱮ, ᱚᱱᱟ ᱦᱚᱸ ᱵᱟᱝ ᱦᱩᱭ ᱫᱟᱲᱮ ᱠᱟᱫᱟ᱾ ᱮᱱᱦᱚᱸ ᱤᱧ ᱯᱨᱟᱭ ᱤᱧ ᱢᱮᱛᱟᱜ ᱠᱟᱱ ᱜᱮᱭᱟ ᱠᱚᱲᱟ ᱜᱤᱫᱽᱨᱟᱹ ᱠᱚ, ᱠᱚᱯᱮ ᱵᱟᱸᱫᱮ ᱟᱠᱟᱫ ᱫᱚ, ᱱᱚᱣᱟ ᱫᱨᱚᱯᱚᱫᱤ ᱫᱤᱫᱤ ᱡᱟᱦᱟᱸ ᱦᱤᱞᱳᱜ ᱨᱟᱥᱴᱨᱚᱯᱚᱛᱤ ᱠᱤᱱ ᱵᱮᱱᱟᱣ ᱮᱱᱟ, ᱥᱟᱞᱟ ᱚᱱᱠᱟ ᱠᱚ ᱪᱚᱨᱪᱟ ᱠᱮᱜᱼᱟ, ᱡᱷᱟᱞᱚ ᱥᱟᱹᱲᱤ, ᱡᱷᱟᱞᱚ ᱥᱟᱹᱲᱤ ᱠᱮᱜᱼᱟ ᱠᱚ᱾ ᱦᱮᱸ ᱥᱮ? ᱡᱷᱟᱞᱚ ᱥᱟᱹᱲᱤ, ᱡᱷᱟᱞᱚ ᱥᱟᱹᱲᱤ, ᱪᱮᱫ ᱡᱷᱟᱞᱚ ᱥᱟᱹᱲᱤ ᱫᱚ? ᱟᱫᱚ ᱟᱞᱮ ᱞᱮ ᱩᱭᱦᱟᱹᱨ ᱠᱮᱜᱼᱟ, ᱳᱦᱳ, ᱡᱷᱟᱹᱞᱟᱜ ᱵᱟᱵᱚᱱ ᱢᱮᱱ ᱠᱮᱜᱼᱟ, ᱟᱫᱚ ᱚᱱᱟ ᱫᱚ ᱡᱷᱟᱞᱚ ᱥᱟᱹᱲᱤ ᱠᱮᱜᱼᱟ᱾ ᱟᱨ ᱚᱸᱰᱮ ᱦᱚᱸ ᱫᱤᱠᱩ ᱠᱩᱲᱤ ᱜᱤᱫᱽᱨᱟᱹ ᱠᱚ ᱡᱟᱦᱟᱸᱭ ᱠᱚ ᱥᱟᱢᱵᱟᱫᱤᱠ ᱠᱟᱱᱟ ᱠᱚ, ᱡᱟᱨᱱᱟᱞᱤᱥᱴ ᱠᱟᱱᱟ ᱠᱚ, ᱩᱱᱠᱩ ᱦᱚᱸ ᱢᱚᱴᱟᱢᱩᱴᱤ ᱚᱸᱰᱮ ᱥᱟᱹᱲᱤ ᱵᱟᱸᱫᱮ ᱠᱟᱛᱮ ᱟᱫᱚ ᱠᱚ ᱫᱮᱠᱷᱟᱣ ᱵᱟᱲᱟᱭᱮᱫᱼᱟ, ᱡᱷᱟᱞᱚ ᱥᱟᱹᱲᱤ, ᱡᱷᱟᱞᱚ ᱥᱟᱹᱲᱤ᱾ ᱟᱫᱚ ᱡᱟᱜᱮ ᱟᱵᱚ ᱡᱟᱦᱟᱸᱭ ᱵᱩᱡᱷᱟᱹᱣ ᱦᱚᱲ ᱵᱚᱱ ᱵᱩᱡᱷᱟᱹᱣᱮᱱ ᱜᱮᱭᱟ᱾ ᱱᱤᱛᱚᱜ ᱱᱚᱜᱼᱚᱭ ᱵᱷᱩᱵᱽᱱᱮᱥᱚᱨ ᱵᱟᱡᱟᱨ ᱨᱮ ᱵᱚᱭᱦᱟ ᱠᱚ, ᱵᱟᱵᱟ ᱠᱚ, ᱟᱯᱮ ᱯᱮ ᱦᱮᱡ ᱟᱠᱟᱱᱟ ᱠᱟᱪᱟ ᱠᱟᱛᱮ᱾ ᱟᱫᱚ ᱱᱤᱛ ᱚᱱᱟ ᱴᱨᱮᱱᱰ ᱟᱨᱦᱚᱸ ᱟᱹᱪᱩᱨ ᱨᱩᱣᱟᱹᱲ ᱟᱠᱟᱱᱟ᱾ ᱤᱧ ᱡᱟᱦᱟᱸᱧ ᱯᱷᱤᱞᱮᱜᱼᱟ, ᱱᱚᱣᱟ ᱵᱚᱱ ᱦᱚᱨᱚᱜᱮᱫ ᱠᱷᱟᱱ ᱫᱚ ᱜᱚᱨᱚᱵᱽ ᱵᱚᱱ ᱵᱩᱡᱷᱟᱹᱣᱮᱫᱼᱟ᱾ ᱪᱮᱠᱟᱛᱮ ᱤᱧ ᱡᱚᱠᱷᱚᱱ ᱞᱚᱵᱮ ᱨᱮ ᱯᱳᱭᱞᱳ MLA ᱦᱮᱡ ᱮᱱᱟ ᱳᱰᱤᱥᱟ ᱵᱤᱫᱷᱟᱱ ᱥᱚᱵᱷᱟ ᱛᱮ, ᱡᱷᱟᱲᱠᱷᱚᱸᱰ ᱯᱟᱨᱴᱤ ᱠᱷᱚᱱ ᱦᱮᱡ ᱮᱱᱟ, ᱟᱯᱱᱟᱨᱟᱜ ᱡᱚᱛᱚᱣᱟᱜ ᱥᱳᱪ ᱜᱮ ᱛᱟᱦᱮᱸ ᱠᱟᱱᱟ ᱴᱨᱟᱭᱵᱮᱞ ᱜᱮ, ᱮᱴᱟᱜ ᱫᱚ ᱵᱟᱭ ᱛᱟᱦᱮᱸ᱾ ᱟᱫᱚ ᱤᱧ ᱡᱚᱴᱟᱣ ᱠᱚ ᱢᱮᱛᱟᱫᱤᱧᱟ, ᱟᱵᱚ ᱡᱷᱟᱲᱠᱷᱚᱸᱰ ᱯᱟᱨᱴᱤ ᱠᱷᱚᱱ ᱦᱮᱡ ᱟᱠᱟᱱ ᱢᱟᱱᱮ ᱜᱟᱢᱪᱷᱟ ᱫᱷᱩᱛᱤ ᱠᱟᱛᱮ ᱵᱚᱱ ᱪᱟᱞᱟᱜ ᱢᱟ᱾ ᱟᱫᱚ ᱠᱷᱮᱞᱟᱨᱟᱢ ᱵᱟᱵᱩ ᱟᱨ ᱤᱧ ᱞᱤᱧ ᱛᱟᱦᱮᱸ ᱵᱟᱨ ᱦᱚᱲ 90 ᱨᱮ᱾ ᱟᱫᱚ ᱠᱟᱹᱣᱨᱟᱹ ᱴᱚᱞᱟ ᱞᱤᱧ ᱪᱟᱞᱟᱣ ᱮᱱᱟ, ᱵᱟᱨᱭᱟ ᱢᱟᱨᱮ ᱠᱟᱪᱟ ᱞᱤᱧ ᱠᱚᱭ ᱟᱹᱜᱩ ᱠᱮᱫ ᱠᱚᱣᱟ᱾ ᱪᱟᱞᱟᱣ ᱮᱱᱟ ᱟᱥᱮᱢᱵᱞᱤ, ᱠᱷᱟᱱ ᱫᱤᱠᱩ ᱠᱚ ᱠᱚᱭᱚᱜ ᱵᱟᱲᱟᱭᱮᱫᱼᱟ, ᱠᱟᱹᱴᱤᱡ ᱞᱟᱡᱟᱣ ᱵᱩᱡᱷᱟᱹᱣ ᱮᱱᱟ᱾ ᱟᱫᱚ ᱦᱮᱡ ᱠᱟᱛᱮ ᱢᱮᱛᱟᱜ ᱠᱟᱱᱟ, ᱫᱚ ᱵᱟᱝ ᱦᱚᱨᱚᱜᱟ ᱱᱚᱣᱟ ᱫᱚ, ᱟᱹᱰᱤ ᱠᱚ ᱫᱤᱠᱩ ᱠᱚ ᱠᱚᱭᱚᱜᱮᱫ ᱫᱚ᱾ ᱟᱨᱦᱚᱸ ᱡᱚᱴᱟᱣ ᱠᱚ MLA ᱠᱚ ᱞᱟᱹᱭᱮᱫ, "ᱠᱚᱬ ᱯᱤᱸᱫᱷᱩᱪᱚ, ᱵᱟᱥᱱᱟ ᱯᱟᱥᱱᱟ ᱦᱩᱭᱱᱤ?" ᱠᱟᱹᱴᱤᱡ ᱩᱱ ᱡᱚᱦᱚᱜ ᱫᱚ ᱦᱟᱸᱜ ᱚᱱᱠᱟ ᱛᱟᱦᱮᱸ ᱛᱟᱵᱚᱱ᱾ ᱟᱫᱚ ᱵᱟᱨᱥᱤᱧ ᱯᱚᱨᱮ ᱩᱱ ᱡᱚᱦᱚᱜ ᱢᱤᱫᱴᱤᱡ ᱥᱚᱢᱵᱟᱫ ᱱᱤᱭᱩᱡᱽ ᱯᱮᱯᱟᱨ ᱱᱤᱛ ᱦᱚᱸ ᱢᱮᱱᱟᱜ ᱜᱮᱭᱟ, ᱟᱨ ᱩᱱᱤᱭᱟᱜ ᱜᱮ ᱥᱟᱱ ᱴᱟᱭᱤᱢᱥ ᱛᱟᱦᱮᱸᱜᱼᱟ ᱤᱝᱞᱤᱥ ᱛᱮ᱾ ᱟᱫᱚ ᱯᱷᱨᱚᱱᱴ ᱯᱮᱡᱽ ᱮ ᱠᱚᱵᱷᱟᱨ ᱠᱮᱜᱼᱟ, ଯେ ଟ୍ରାଇବାଲ MLA ପାରମ୍ପରିକ ବସ୍ତ୍ର ପିନ୍ଧି ଆସେମ୍ବଲି ଯାଉଛନ୍ତି। ᱟᱹᱰᱤ ᱜᱚᱨᱚᱵᱽ ᱵᱩᱡᱷᱟᱹᱣ ᱮᱱᱟ, ᱡᱟᱦᱳᱠ ᱛᱮᱦᱮᱧ ᱢᱤᱫᱴᱤᱡ ᱮ ᱪᱷᱟᱯᱟ ᱟᱠᱟᱫᱟ᱾ ᱟᱫᱚ ᱩᱱ ᱡᱚᱦᱚᱜ ᱵᱟᱨᱭᱟ ᱥᱟᱱᱛᱟᱲ ᱫᱟᱫᱟ ᱦᱚᱲ ᱠᱤᱱ ᱛᱟᱦᱮᱸ, ᱢᱤᱫᱴᱤᱡ ᱫᱚ ᱵᱟᱧᱪᱟᱣ ᱜᱮᱭᱟ ᱱᱤᱛ ᱦᱚᱸ, ᱠᱩᱞᱤᱭᱟᱱᱟ ᱠᱷᱚᱱ ᱠᱟᱹᱱᱦᱩ ᱫᱟ, ᱠᱟᱹᱱᱦᱩ ᱥᱚᱨᱮᱱ, ᱟᱨ ᱩᱫᱽᱞᱟᱹ ᱠᱷᱚᱱ ᱨᱚᱭᱫᱟᱥ ᱥᱚᱨᱮᱱ᱾ ᱟᱫᱚ ᱠᱤᱱ ᱢᱤᱛᱟᱹᱧ ᱠᱟᱱᱟ, "ᱥᱩᱫᱟᱢ, ᱪᱮᱫ ᱠᱚ ᱱᱚᱣᱟ ᱠᱚᱫᱚ ᱦᱚᱨᱚᱜ ᱟᱹᱜᱩᱭᱟ?